ᱞᱟᱹᱴᱩ ᱞᱟᱹᱴᱩ ᱜᱤᱫᱽᱨᱟᱹ ᱠᱚᱠᱚ ᱦᱚᱦᱚᱣᱟᱹᱧᱟᱹ ᱢᱟᱢᱟ, ᱞᱟᱹᱴᱩ ᱞᱟᱹᱴᱩ ᱜᱤᱫᱽᱨᱟᱹ ᱠᱚᱠᱚ ᱦᱚᱦᱚᱣᱟᱹᱧᱟᱹ ᱢᱟᱢᱟ᱾ ᱛᱤᱦᱤᱧ ᱫᱚᱧ ᱩᱫᱩᱜ ᱟᱯᱮᱭᱟ ᱪᱮᱫ ᱞᱮᱠᱟ ᱠᱚ ᱦᱩᱭᱩᱜᱼᱟ ᱨᱟᱢᱟ᱾ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱨᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱳᱠᱮ᱾ ᱛᱚ ᱱᱚᱣᱟ ᱨᱟᱢᱟ ᱦᱩᱭᱩᱜ ᱵᱷᱤᱰᱤᱭᱳ ᱟᱹᱣᱨᱤ ᱧᱮᱞ ᱞᱟᱦᱟᱨᱮ ᱦᱚᱲ ᱫᱚ ᱡᱟᱹᱱᱤᱡ ᱱᱚᱜᱼᱚ ᱱᱚᱝᱠᱟ ᱠᱟᱛᱮ ᱨᱟᱢᱟ ᱠᱚ ᱦᱩᱭᱩᱜ ᱠᱟᱱ ᱛᱟᱦᱮᱱᱟ᱾ নখ কিভাবে কাটে? নেইল কাটার দিয়ে। ᱛᱟᱨᱯᱚᱨ ᱚᱱᱟ ᱵᱷᱤᱰᱤᱭᱳ ᱧᱮᱞ ᱠᱟᱛᱮ ᱜᱮ ᱦᱚᱲ ᱨᱟᱢᱟ ᱦᱚᱭᱚ ᱠᱚ ᱪᱮᱫ ᱠᱮᱫᱟ᱾ ᱡᱚᱛᱚ ᱜᱮ ᱴᱷᱤᱠ ᱜᱮᱭᱟ, ᱠᱤᱱᱛᱩ 1 ᱢᱤᱱᱤᱴ, ᱱᱚᱣᱟ ᱫᱚ ᱪᱮᱫ ᱡᱷᱤᱞᱟᱹᱜ ᱠᱟᱱᱟ? ᱢᱟᱱᱮ ᱱᱚᱣᱟ ᱫᱚ ᱪᱮᱫ ᱡᱤᱱᱤᱥ ᱠᱟᱱᱟ ᱵᱷᱟᱹᱭ? ᱡᱮᱢᱚᱱ ᱵᱟᱨᱭᱟ ᱵᱩᱨᱩ ᱠᱚ ᱩᱞᱴᱟᱹᱣ ᱠᱟᱜ ᱞᱮᱠᱟ, ᱚᱱᱠᱟ ᱵᱟᱝ ᱧᱮᱞᱚᱜ ᱠᱟᱱᱟ? ᱫᱩᱲᱩᱵ ᱠᱟᱱᱟᱭ, ᱪᱮᱫ ᱧᱮᱞᱚᱜ ᱠᱟᱱ ᱛᱟᱭᱟ ᱵᱷᱤᱛᱨᱤ ᱨᱮᱫᱚ? ᱵᱚᱞᱛᱮ ᱯᱟᱨᱵᱚ ᱱᱟ᱾ ᱚᱱᱟ ᱵᱟᱨᱭᱟ ᱡᱷᱤᱞᱟᱹᱣ ᱠᱟᱛᱮ ᱚᱱᱟ ᱡᱤᱱᱤᱥ ᱫᱚ ᱪᱮᱫ ᱠᱟᱱᱟ? ᱱᱩᱭ ᱫᱚ ᱟᱫᱚ ᱨᱟᱢᱟ ᱦᱚᱭᱚ ᱵᱷᱤᱰᱤᱭᱳ ᱩᱫᱩᱜ ᱮᱫᱟ ᱥᱮ ᱚᱱᱟ ᱵᱷᱤᱛᱨᱤ ᱨᱮ ᱡᱟᱦᱟᱸ ᱡᱷᱤᱞᱟᱹᱣ ᱠᱟᱱ ᱛᱟᱭ ᱚᱱᱟ ᱡᱤᱱᱤᱥᱮ ᱩᱫᱩᱜ ᱮᱫᱟ? ᱡᱟᱱᱤ ᱱᱟ᱾ ᱵᱮᱥᱟᱠ, ᱱᱩᱭ ᱫᱚ ᱨᱟᱢᱟ ᱦᱚᱭᱚ ᱵᱷᱤᱰᱤᱭᱳ ᱫᱚ ᱵᱟᱭ ᱟᱹᱜᱩ ᱠᱟᱫᱟ, ᱱᱩᱭ ᱫᱚ ᱟᱭᱟᱜ ᱨᱮᱱᱟᱜ ᱥᱟᱢᱟᱱ ᱩᱫᱩᱜ ᱨᱮᱭᱟᱜ ᱵᱷᱤᱰᱤᱭᱳᱭ ᱩᱫᱩᱜ ᱮᱫᱟ, ᱵᱟᱠᱷᱟᱡ ᱩᱱᱟᱹᱜ ᱵᱷᱤᱭᱩᱥ ᱦᱤᱡᱩᱜᱼᱟ? ᱵᱚᱞᱮᱱ ᱠᱤ? ᱟᱨ ᱮᱴᱟᱜ ᱵᱩᱡᱽ ᱟᱨ ᱵᱟᱹᱧ ᱵᱩᱡᱽ, ᱢᱤᱫᱴᱮᱡ ᱡᱤᱱᱤᱥ ᱫᱚᱧ ᱵᱩᱡᱽ ᱠᱮᱫᱟ ᱡᱮ ᱱᱚᱣᱟ ᱫᱷᱟᱹᱨᱛᱤ ᱨᱮᱱ ᱦᱚᱲ ᱛᱤᱱᱟᱹᱜ ᱚᱞᱚᱥ᱾ ᱢᱟᱱᱮ? ᱢᱟᱱᱮ ᱫᱚ ᱦᱩᱭᱩᱜ ᱠᱟᱱᱟ ᱡᱮ ᱱᱚᱣᱟ ᱫᱷᱟᱹᱨᱛᱤ ᱨᱮᱱ ᱦᱚᱲ ᱮᱢᱚᱱ ᱠᱚ ᱚᱞᱚᱥᱟ ᱡᱮ ᱚᱱᱟ ᱯᱷᱟᱞᱛᱩ ᱯᱷᱟᱞᱛᱩ ᱡᱤᱱᱤᱥ ᱠᱚ ᱧᱮᱞᱟ᱾ ᱡᱮᱢᱚᱱ ᱱᱚᱣᱟ ᱨᱟᱢᱟ ᱦᱚᱭᱚᱣᱟᱜ ᱵᱷᱤᱰᱤᱭᱳ ᱜᱮ ᱮᱢᱚᱱ ᱵᱷᱟᱭᱨᱟᱞ ᱠᱟᱱᱟ ᱵᱟᱝ, ᱪᱮᱫ ᱮᱢ ᱢᱮᱱᱟ? ᱟᱦᱟᱨᱮ, ᱠᱤ ᱠᱚᱱ? ᱦᱮᱸ, ᱮᱠᱫᱚᱢ ᱴᱷᱤᱠ ᱠᱟᱛᱷᱟᱧ ᱢᱮᱱ ᱮᱫᱟ᱾ ᱱᱚᱣᱟ ᱵᱷᱤᱰᱤᱭᱳ ᱨᱮ ᱦᱟᱡᱟᱨ ᱦᱟᱡᱟᱨ ᱵᱷᱤᱭᱩᱥ ᱦᱮᱡ ᱟᱠᱟᱱᱟ᱾ ᱢᱟᱱᱮ ᱦᱚᱲ ᱫᱚ ᱵᱟᱝ ᱠᱚ ᱵᱟᱲᱟᱭᱟ ᱠᱤ ᱡᱮ ᱪᱮᱫ ᱞᱮᱠᱟ ᱨᱟᱢᱟ ᱠᱚ ᱦᱩᱭᱩᱜ ᱛᱟᱦᱮᱱᱟ ᱦᱚᱲ, ᱡᱮ ᱱᱚᱣᱟ ᱯᱷᱟᱞᱛᱩ ᱡᱤᱱᱤᱥ ᱠᱚ ᱧᱮᱞ ᱮᱫᱟ᱾ ᱨᱟᱢᱟ ᱦᱚᱭᱚ ᱠᱤ ᱵᱟᱝ ᱠᱚ ᱵᱟᱲᱟᱭᱟ ᱦᱚᱲ ᱡᱮ ᱱᱚᱣᱟ ᱵᱷᱤᱰᱤᱭᱳ ᱠᱚ ᱧᱮᱞ ᱮᱫᱟ ᱦᱚᱲ? ᱢᱟᱱᱮ ᱪᱮᱫ ᱮᱢ, ᱛᱤᱱᱟᱹᱜ ᱚᱞᱚᱥ ᱦᱚᱲ ᱦᱮᱱᱟᱜ ᱟᱠᱟᱫ ᱠᱚᱣᱟ, ᱢᱟᱱᱮ ᱯᱷᱟᱞᱛᱩ ᱯᱷᱟᱞᱛᱩ MB ᱠᱚ ᱠᱷᱚᱨᱪᱟᱭᱮᱫᱟ, ᱢᱟᱱᱮ ᱪᱮᱫ ᱜᱮ ᱵᱟᱝᱟ᱾ নিঃসন্দেহে তুই ঠিক কথা বলেছিস। ᱟᱨ ᱱᱚᱣᱟ ᱜᱮ ᱥᱮ ᱪᱮᱫ ᱵᱞᱚᱜ ᱠᱟᱱᱟ? What? ᱵᱟᱝ ᱵᱟᱝ, ᱤᱧ ᱫᱚ ᱵᱟᱹᱧ ᱢᱮᱱᱫᱟ, ᱱᱚᱣᱟ ᱫᱚ ᱩᱱᱤ ᱡᱟᱦᱟᱸᱭ ᱵᱷᱤᱰᱤᱭᱳ ᱠᱟᱫᱟ ᱚᱱᱟ ᱴᱟᱭᱴᱮᱞ ᱮ ᱚᱞ ᱠᱟᱫᱟ ᱡᱮ ᱱᱚᱣᱟ ᱫᱚ ᱵᱷᱞᱚᱜ ᱵᱷᱤᱰᱤᱭᱳ ᱠᱟᱱᱟ᱾ ᱢᱟᱱᱮ ᱪᱮᱫ ᱤᱧ ᱢᱮᱱᱟ, ᱪᱮᱫ ᱡᱟᱢᱟᱱᱟ ᱦᱮᱡ ᱮᱱᱟ, ᱨᱟᱢᱟᱭ ᱦᱚᱭᱚᱭᱮᱫᱟ ᱚᱱᱟ ᱨᱮᱭᱟᱜ ᱦᱚᱸ ᱵᱷᱞᱚᱜ, ᱮᱵᱟᱨᱮ ᱤᱡᱟᱭ ᱟᱹᱰᱩᱭᱟᱭ ᱚᱱᱟ ᱠᱚ ᱨᱮᱭᱟᱜ ᱦᱚᱸ ᱵᱷᱞᱚᱜ ᱮ ᱡᱩᱛᱟ, ᱵᱷᱞᱚᱜ ᱮ ᱧᱩᱛᱩᱢ ᱠᱟᱜᱼᱟ ᱴᱟᱭᱴᱮᱞ ᱨᱮ᱾ কি মানুষ রে বাবা, ছি! ᱢᱟᱱᱮ ᱠᱩᱪ ᱵᱷᱤ ᱭᱟᱨ, ᱡᱟᱦᱟᱸ ᱢᱚᱱ ᱛᱟᱦᱟᱸ ᱠᱚ ᱠᱚᱨᱟᱣ ᱮᱫᱟ᱾ ᱤᱧ ᱦᱚᱸ ᱱᱚᱰᱮ ᱦᱚᱲᱤᱧ ᱨᱳᱥᱴ ᱮᱫ ᱠᱚᱣᱟ, ᱤᱧ ᱫᱚ ᱛᱟᱦᱚᱞᱮ ᱨᱳᱥᱴ ᱫᱚ ᱵᱟᱝ, ᱤᱧ ᱦᱚᱸ ᱛᱟᱦᱚᱞᱮ ᱵᱷᱞᱚᱜ ᱵᱷᱤᱰᱤᱭᱳ ᱜᱤᱧ ᱤᱭᱟᱹᱭᱟ, ᱵᱷᱞᱚᱜ ᱜᱮ ᱧᱩᱛᱩᱢ ᱴᱟᱭᱴᱮᱞ ᱤᱧ ᱚᱞᱟ ᱡᱚᱠᱷᱚᱱ ᱵᱷᱤᱰᱤᱭᱳᱧ ᱟᱯᱞᱳᱰᱟ ᱤᱭᱩᱴᱩᱵᱽ ᱨᱮ᱾ ᱢᱟᱱᱮ ᱪᱮᱫ ᱡᱟᱢᱟᱱᱟ ᱦᱮᱡ ᱮᱱᱟ, ᱱᱩᱠᱩᱣᱟᱜ ᱫᱚ ᱫᱳᱥ ᱫᱚ ᱵᱟᱝ ᱠᱟᱱᱟ, ᱡᱟᱦᱟᱸᱭ ᱱᱚᱣᱟ ᱵᱷᱤᱰᱤᱭᱳ ᱠᱚ ᱧᱮᱞ ᱮᱫᱟ ᱵᱟᱝ, ᱩᱱᱠᱩᱣᱟᱜ ᱫᱳᱥ ᱠᱟᱱᱟ᱾ ᱱᱚᱝᱠᱟᱱᱟᱜ ᱵᱷᱤᱰᱤᱭᱳ ᱨᱮ ᱵᱷᱤᱭᱩᱥ ᱦᱤᱡᱩᱜ ᱠᱟᱱᱟ, ᱚᱱᱟ ᱞᱟᱹᱜᱤᱫ ᱛᱮ ᱩᱱᱤ ᱫᱚ ᱱᱚᱝᱠᱟᱱᱟᱜ ᱵᱷᱤᱰᱤᱭᱳ ᱫᱚᱭ ᱟᱯᱞᱳᱰ ᱮᱫᱟ, ᱵᱟᱠᱷᱟᱡ ᱫᱚ ᱪᱤᱠᱟᱹᱛᱮ ᱟᱯᱞᱳᱰᱟ ᱡᱩᱫᱤ ᱵᱷᱟᱭᱨᱟᱞ ᱵᱟᱝ ᱵᱷᱟᱭᱨᱟᱞᱚᱜ ᱛᱟᱭ ᱠᱷᱟᱡ? কথাটা ঠিকই বলেছেন। ᱱᱚᱝᱠᱟᱱᱟᱜ ᱵᱷᱤᱰᱤᱭᱳ ᱨᱮ ᱠᱞᱤᱠ ᱵᱟᱢ ᱠᱞᱤᱠ ᱮᱫᱟ, ᱛᱟᱨᱯᱚᱨᱮᱢ ᱧᱮᱞ ᱠᱚᱣᱟ ᱪᱮᱫ ᱞᱮᱠᱟᱱᱟᱜ ᱱᱚᱝᱠᱟ ᱵᱷᱤᱰᱤᱭᱳ ᱠᱚ ᱟᱯᱞᱳᱰ ᱮᱫᱟ᱾ ᱠᱤᱱᱛᱩ ᱱᱚᱣᱟ ᱫᱷᱟᱹᱨᱛᱤ ᱨᱮᱢᱟ ᱴᱷᱟᱹᱨᱠᱟᱹ ᱦᱚᱲ ᱵᱮᱥᱤ ᱦᱮᱱᱟᱜ ᱟᱠᱟᱫ ᱠᱚ, ᱱᱚᱝᱠᱟᱱᱟᱜ ᱵᱷᱤᱰᱤᱭᱳ ᱵᱮᱥᱤ ᱠᱚ ᱧᱮᱞᱟ᱾ ᱡᱟᱦᱟᱸ ᱵᱷᱤᱰᱤᱭᱳ ᱨᱮ ᱦᱚᱲᱟᱜ ᱥᱟᱢᱟᱱ ᱠᱚ ᱧᱮᱞᱚᱜ, ᱜᱳᱯᱚᱱ ᱚᱝᱜᱚ ᱠᱚ ᱧᱮᱞᱚᱜ, ᱚᱱᱟ ᱵᱮᱥᱤ ᱵᱷᱤᱰᱤᱭᱳ ᱠᱚ ᱧᱮᱞᱟ ᱱᱚᱝᱠᱟᱱ ᱤᱭᱟᱹ ᱦᱚᱲ, ᱴᱷᱟᱹᱨᱠᱤ ᱦᱚᱲ᱾ ᱟᱨ ᱱᱚᱝᱠᱟᱱᱟᱜ ᱵᱷᱤᱰᱤᱭᱳ ᱡᱟᱦᱟᱸ ᱟᱢ ᱨᱳᱥᱴ ᱠᱚᱢ ᱤᱭᱟᱹ ᱠᱚᱣᱟ, ᱚᱱᱠᱟᱱᱟᱜ ᱵᱷᱤᱰᱤᱭᱳ ᱫᱚ ᱚᱠᱚᱭ ᱵᱟᱝ ᱠᱚ ᱧᱮᱞᱟ᱾ ঠিক বলেছো। ᱡᱮᱢᱚᱱ ᱱᱩᱜᱼᱩ ᱱᱩᱠᱤᱱ ᱜᱮ ᱟᱭᱳ ᱵᱟᱵᱟ ᱧᱮᱞ ᱠᱤᱱ ᱢᱮ, ᱵᱷᱤᱰᱤᱭᱳ ᱨᱮ ᱱᱩᱱᱩ ᱥᱤᱯᱤ ᱠᱤᱱ ᱫᱷᱩᱨᱟᱹᱣ ᱠᱟᱱᱟ, ᱵᱷᱤᱰᱤᱭᱳ ᱠᱚᱢ ᱱᱩᱱᱩ ᱥᱤᱯᱤ ᱵᱮᱥᱤ ᱦᱩᱭᱩᱜ ᱠᱟᱱᱟ᱾ ছি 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 ছি। ᱟᱨᱮ ᱢᱤᱭᱟ ᱵᱤᱵᱤ ᱠᱟᱱᱟ ᱵᱮᱱ, ᱫᱟᱵᱟ ᱫᱟᱵᱤ ᱫᱚ ᱪᱟᱹᱞᱩᱜ ᱜᱮ, ᱛᱟ ᱵᱚᱞᱮ ᱵᱷᱤᱰᱤᱭᱳ ᱡᱩᱛ ᱠᱟᱛᱮ ᱵᱮᱱ ᱫᱟᱵᱟ ᱫᱟᱵᱤ, ᱵᱷᱤᱰᱤᱭᱳ ᱨᱮᱵᱮᱱ ᱫᱟᱵᱟ ᱫᱟᱵᱤᱭᱟ᱾ ᱟᱭᱳ ᱵᱟᱵᱟ ᱫᱚ ᱢᱟᱱᱮ ᱪᱟᱦᱮ ᱦᱮᱨᱮᱞ ᱟᱹᱭᱢᱟᱹᱭ ᱠᱟᱱᱟ ᱠᱤᱱ, ᱵᱟᱹᱦᱩ ᱡᱟᱢᱟᱭ ᱠᱟᱱᱟ ᱠᱤᱱ, ᱩᱱᱠᱤᱱ ᱫᱚ ᱜᱳᱯᱚᱱ ᱨᱮ ᱢᱟᱱᱮ ᱪᱩᱠᱩ ᱡᱟᱭᱜᱟ ᱨᱮ ᱚᱱᱟ ᱠᱚᱫᱚ ᱠᱤᱱ ᱠᱟᱹᱢᱤᱭᱟ᱾ ᱟᱨ ᱟᱯᱮ ᱫᱚ ᱵᱷᱤᱰᱤᱭᱳ ᱥᱟᱢᱟᱝ ᱨᱮ ᱦᱟᱱᱟ ᱯᱮ ᱞᱤᱱᱮᱫ ᱛᱟᱭᱟ, ᱱᱚᱣᱟᱢ ᱞᱤᱱᱮᱫ ᱛᱟᱭᱟ, ᱪᱷᱤ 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 ᱪᱷᱤ, ᱞᱟᱡᱟ ᱥᱚᱨᱚᱢ ᱦᱚᱸ ᱵᱟᱹᱱᱩᱜᱼᱟ᱾ शर्म करो, भगवान से डरो, भोसड़ी वालों, भगवान से डरो। ᱫᱷᱟᱹᱨᱛᱤ ᱨᱮ ᱟᱵᱮᱱ ᱮᱥᱠᱟᱨ ᱫᱚ ᱟᱭᱳ ᱦᱮᱨᱮᱞ ᱫᱚ ᱵᱟᱝ ᱠᱟᱱᱟ ᱵᱮᱱ, ᱟᱵᱮᱱ ᱮᱥᱠᱟᱨ ᱫᱚ ᱵᱟᱵᱮᱱ ᱵᱟᱯᱞᱟ ᱟᱠᱟᱱᱟ, ᱟᱨ ᱠᱚ ᱦᱚᱲ ᱦᱮᱱᱟᱜ ᱟᱠᱟᱫ ᱠᱚᱣᱟ, ᱩᱱᱠᱩ ᱫᱚ ᱱᱚᱝᱠᱟ ᱥᱚᱫᱚᱨ ᱨᱮᱫᱚ ᱵᱟᱝ ᱠᱚ ᱤᱭᱟᱹᱭᱟ, ᱡᱚᱛᱚ ᱦᱚᱲ ᱩᱠᱩ ᱨᱮᱜᱮ ᱠᱚ ᱠᱟᱹᱢᱤᱭᱟ᱾ ঠিক বলেছিস। ᱦᱚᱲ ᱡᱚᱱᱢᱚ ᱠᱟᱱᱟ ᱠᱚ ᱵᱟᱵᱟ, ᱵᱷᱞᱚᱜ ᱵᱷᱤᱰᱤᱭᱳ ᱧᱩᱛᱩᱢ ᱛᱮ ᱢᱟᱱᱮ ᱜᱟᱱᱫᱟᱹᱜᱤ ᱠᱚ ᱯᱷᱮᱞᱟᱣ ᱠᱟᱫᱟ ᱤᱭᱩᱴᱩᱵᱽ ᱨᱮ, ᱟᱨ ᱪᱮᱫ ᱜᱮ ᱵᱟᱝ᱾ ᱟᱨ ᱤᱭᱩᱴᱩᱵᱽ ᱡᱩᱫᱤ ᱟᱢ ᱱᱟᱥᱮᱱᱟᱜ ᱩᱱᱤᱭᱟᱜ ᱤᱭᱟᱹ ᱱᱚᱝᱠᱟᱱᱟᱜ ᱜᱮ ᱵᱷᱤᱰᱤᱭᱳᱢ ᱤᱭᱟᱹ ᱠᱮᱫ ᱛᱟᱭᱟ, ᱪᱟᱴᱠᱟ ᱩᱞᱴᱟᱹ ᱯᱩᱞᱴᱟᱹ ᱢᱮᱛᱟᱢᱟ, "ᱳ, ᱟᱢ ᱫᱚ ᱱᱚᱣᱟ ᱫᱚ ᱥᱮᱠᱥᱩᱣᱟᱞ ᱠᱚᱱᱴᱮᱱᱴ ᱠᱟᱱ ᱛᱟᱢᱟ᱾" ᱢᱟ, ᱤᱭᱩᱴᱩᱵᱽ ᱦᱚᱸ ᱴᱷᱟᱹᱨᱠᱤ ᱧᱚᱜ ᱜᱮᱭᱟ, ᱢᱟᱱᱮ ᱡᱟᱦᱟᱸᱭ ᱚᱱᱠᱟᱱᱟᱜ ᱵᱷᱤᱰᱤᱭᱳ ᱠᱚ ᱠᱚᱨᱟᱣᱟ, ᱩᱱᱠᱩ ᱫᱚ ᱪᱮᱫ ᱵᱟᱭ ᱢᱮᱛᱟ ᱠᱚᱣᱟ, ᱟᱢ ᱱᱟᱥᱮᱱᱟᱜ ᱠᱞᱤᱯ ᱦᱟᱛᱟᱣ ᱠᱟᱛᱮ ᱚᱱᱟ ᱨᱳᱥᱴ ᱢᱮ ᱦᱟᱸᱜ, ᱪᱟᱴᱠᱟ ᱟᱢ ᱠᱚᱯᱤᱨᱟᱭᱤᱴ ᱤᱭᱟᱹ ᱮᱢᱟᱢᱟ ᱦᱟᱸᱜ᱾ বলেন কি? ᱤᱭᱩᱴᱩᱵᱽ ᱦᱚᱸ ᱢᱟᱱᱮ ᱩᱱᱠᱩ ᱜᱮ ᱴᱷᱟᱹᱨᱠᱤ ᱦᱚᱲ ᱜᱮ ᱥᱟᱯᱳᱨᱴ ᱟᱠᱚᱣᱟᱭ, ᱚᱱᱠᱟ ᱛᱮᱫᱚ ᱵᱷᱟᱹᱞᱤ ᱵᱷᱤᱭᱩᱥ ᱦᱩᱭᱩᱜᱼᱟ, ᱪᱮ ᱮᱰ ᱦᱚᱸᱭ ᱧᱟᱢᱟ, ᱟᱭᱟᱜ ᱦᱚᱸ ᱯᱨᱚᱯᱷᱤᱴ ᱦᱩᱭᱩᱜᱼᱟ, ᱩᱱᱠᱩᱣᱟᱜ ᱦᱚᱸ ᱦᱩᱭᱩᱜᱼᱟ᱾ ᱡᱟᱦᱟᱸᱭᱟᱜ ᱪᱮᱱᱮᱞ ᱵᱟᱝ ᱢᱚᱱᱤᱴᱟᱭᱤᱡᱽ ᱠᱟᱱ ᱛᱟᱭᱟ, ᱩᱱᱤ ᱫᱚ ᱵᱷᱤᱰᱤᱭᱳ ᱨᱮ ᱦᱟᱡᱟᱨ ᱦᱟᱡᱟᱨ ᱵᱷᱤᱭᱩᱥ ᱦᱩᱭᱩᱜ ᱠᱟᱱᱟ, ᱮᱰ ᱦᱚᱸᱭ ᱪᱟᱹᱞᱩᱭᱮᱫ ᱠᱟᱱᱟ᱾ ᱱᱮᱛᱟᱨ ᱢᱟ ᱡᱟᱦᱟᱸᱭᱟᱜ ᱪᱮᱱᱮᱞ ᱵᱟᱝ ᱢᱚᱱᱤᱴᱟᱭᱤᱡᱽ ᱠᱟᱱᱟ, ᱩᱱᱤᱭᱟᱜ ᱦᱚᱸ ᱮᱰ ᱪᱟᱹᱞᱩᱜ ᱠᱟᱱᱟ, ᱛᱟᱨ ᱚᱱᱟ ᱨᱮ ᱯᱨᱚᱯᱷᱤᱴ ᱫᱟᱭ, ᱛᱟᱦᱚᱞᱮ ᱪᱮᱫ ᱤᱭᱟᱹ ᱫᱚᱭ ᱮᱢᱟᱭᱟ? Why, Dada, why? This is business. ᱤᱧᱟᱹᱜ ᱵᱷᱤᱰᱤᱭᱳ ᱨᱮᱫᱚ ᱥᱮᱠᱥᱩᱣᱟᱞ ᱠᱚᱱᱴᱮᱱᱴ ᱫᱚ ᱵᱟᱭ ᱤᱭᱟᱹᱭᱟ᱾ ᱡᱟᱦᱟᱸᱭᱮᱢ ᱨᱳᱥᱴ ᱮᱭᱟᱢ ᱵᱟ, ᱤᱧ ᱜᱤᱧ ᱨᱳᱥᱴ ᱠᱮᱫᱮᱭᱟ ᱦᱟᱸᱜ, ᱤᱧᱟᱹᱜ ᱵᱷᱤᱰᱤᱭᱳ ᱨᱮᱜᱮ ᱧᱮᱞᱟᱢ ᱦᱟᱸᱜ ᱦᱤᱡᱩᱜ ᱚᱱᱟ᱾ কি আশ্চর্য কথা! ᱢᱟᱱᱮ ᱤᱭᱩᱴᱩᱵᱽ ᱦᱚᱸ ᱱᱮᱛᱟᱨ ᱫᱚ ᱫᱳᱜᱽᱞᱟᱜᱤᱨᱤ ᱠᱚᱨᱟᱣ ᱮᱫᱟ, ᱫᱩ ᱱᱚᱢᱵᱚᱨᱤ ᱠᱚᱨᱟᱣ ᱮᱫᱟ᱾ ᱱᱤᱝᱠᱟᱱ ᱦᱚᱲ ᱫᱚ ᱛᱤᱱᱟᱹᱜ ᱨᱳᱥᱴ ᱠᱚᱣᱟ ᱤᱭᱩᱴᱩᱵᱽ ᱜᱮ ᱦᱟᱸᱜ, ᱧᱮᱞ ᱢᱮ ᱱᱚᱣᱟ ᱵᱷᱤᱰᱤᱭᱳ ᱤᱭᱟᱹᱭ ᱛᱤᱧᱟᱹᱭ ᱦᱟᱸᱜ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱤᱭᱩᱴᱩᱵᱽ ᱦᱚᱸ ᱪᱮᱫ ᱮᱢ ᱢᱮᱛᱟᱭᱟ? ᱛᱚ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱷᱟᱱ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾